ᱠᱟᱹᱲᱢᱤ᱾ ᱴᱷᱤᱠ᱾ ᱦᱟᱭ ᱜᱟᱛᱮ ᱠᱚ, ᱟᱨ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱟᱥᱟᱞᱤᱧ ᱥᱟᱱᱟᱢ ᱜᱟᱛᱮ ᱠᱚ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱤᱧ ᱦᱚᱸ ᱟᱹᱰᱤ ᱵᱮᱥ, ᱟᱹᱰᱤ ᱱᱟᱭ ᱱᱟᱯᱟᱭ ᱨᱮ, ᱯᱩᱨᱟᱹ ᱵᱤᱱᱫᱟᱥ ᱨᱮ ᱢᱤᱱᱟᱹᱧᱟ᱾ ᱟᱨ ᱛᱮᱦᱮᱧ ᱫᱚ ᱦᱩᱭᱩᱜ ᱠᱟᱱᱟ ᱢᱟᱜᱽ ᱵᱚᱸᱜᱟ 5 ᱟᱢᱤ ᱚᱛᱮ ᱢᱟᱦᱟ ᱟᱨ ᱵᱟᱝ 3 ᱯᱷᱮᱵᱽᱨᱩᱣᱟᱨᱤ ᱥᱳᱢᱵᱟᱨ᱾ ᱟᱨ ᱛᱮᱦᱮᱧ ᱫᱚ ᱱᱟᱜ 1977 ᱥᱟᱞᱮ ᱚᱱᱩᱥᱟᱨᱮ ᱯᱮᱱᱠᱩᱸᱫᱽᱨᱤ ᱰᱟᱹᱦᱤ ᱨᱮ ᱡᱟᱦᱟᱸ ᱞᱮᱠᱟ ᱯᱟᱨᱟᱵᱽ ᱯᱩᱱᱟᱹᱭ ᱵᱚᱸᱜᱟ ᱵᱩᱨᱩ ᱫᱤᱱ ᱴᱷᱟᱹᱣᱠᱟᱹ ᱱᱮᱰᱟ ᱜᱚᱴᱟ ᱟᱠᱟᱱᱟ, ᱚᱱᱟ ᱦᱤᱥᱟᱹᱵ ᱛᱮ ᱛᱮᱦᱮᱧ ᱫᱚ ᱱᱟᱜ ᱢᱟᱜᱽ ᱵᱚᱸᱜᱟ ᱦᱩᱭᱩᱜ ᱠᱟᱱᱟ᱾ ᱟᱨ 1977 ᱥᱟᱞᱮ ᱚᱱᱩᱥᱟᱨ ᱨᱮᱜᱮ ᱱᱟᱜ ᱢᱟᱱᱟᱣ ᱵᱟᱛᱟᱣ ᱦᱩᱭᱩᱜ ᱠᱟᱱᱟ, ᱮᱸᱰᱮ ᱟᱱᱟᱝ ᱥᱟᱱᱛᱟᱲ ᱟᱹᱫᱤᱵᱟᱹᱥᱤ ᱠᱚ ᱡᱩᱢᱤᱫᱚᱜᱼᱟ᱾ ᱴᱷᱤᱠ ᱜᱮᱭᱟ, ᱱᱤᱛᱚᱜ ᱱᱟᱭᱠᱮ ᱚᱲᱟᱜ ᱥᱮᱱ ᱪᱟᱞᱟᱣ ᱦᱩᱭᱩᱜ ᱠᱟᱱᱟ, ᱵᱩᱥᱟᱹᱜ ᱥᱟᱵ ᱠᱟᱛᱮ᱾ ᱫᱮᱞᱟ ᱵᱚ᱾ ᱱᱚᱰᱮ ᱵᱚᱱ ᱧᱮᱞ ᱫᱟᱲᱮᱭᱟᱜ ᱠᱟᱱᱟ, ᱢᱚᱬᱮ ᱟᱯᱟᱧᱡᱤ ᱠᱚ ᱥᱮᱴᱮᱨ ᱟᱠᱟᱱᱟ ᱟᱨ ᱱᱚᱜᱼᱚᱭ ᱥᱚᱡᱽ ᱵᱟᱭ ᱪᱟᱹᱞᱩ ᱟᱠᱟᱱᱟ᱾ ᱩᱱᱠᱤᱱ ᱢᱟᱹᱡᱷᱤ ᱵᱟᱵᱟ ᱦᱚᱸ ᱞᱟᱹᱭ ᱧᱚᱜ ᱵᱤᱱ, ᱚᱱᱮ ᱚᱱᱟ ᱫᱚ ᱪᱮᱫ ᱪᱟᱨᱮᱡ ᱠᱟᱱᱟ ᱥᱮ ᱥᱟᱜᱟᱫ ᱠᱟᱱᱟ? ᱵᱟᱝ, ᱱᱚᱣᱟ ᱫᱚ ᱦᱟᱸᱜ ᱠᱟᱴᱠᱚᱢ ᱪᱟᱨᱮᱡ ᱠᱟᱱ ᱛᱟᱵᱚᱱᱟ᱾ ᱱᱚᱣᱟ ᱫᱚ ᱠᱟᱴᱠᱚᱢ ᱪᱟᱨᱮᱡ᱾ ᱟᱨ ᱠᱟᱴᱠᱚᱢ ᱪᱟᱨᱮᱡ ᱛᱮᱜᱮ ᱱᱟᱜ ᱠᱚ ᱯᱷᱩᱲᱩᱜ ᱠᱚᱫᱚ ᱠᱚ ᱯᱟᱹᱴᱤᱭᱟ᱾ ᱠᱟᱴᱠᱚᱢ ᱪᱟᱨᱮᱡ ᱜᱷᱟᱥ᱾ ᱟᱫᱚ ᱱᱚᱣᱟ ᱛᱮᱜᱮ ᱱᱟᱜ ᱯᱷᱩᱲᱩᱜ ᱫᱚᱠᱚ ᱯᱟᱹᱴᱤᱭᱟ᱾ ᱟᱨ ᱱᱚᱣᱟ ᱫᱚ ᱦᱟᱸᱜ ᱠᱟᱹᱴᱤᱡ ᱵᱚᱱ ᱢᱟᱲᱟᱝ ᱧᱚᱜ ᱨᱮᱵᱚᱱ ᱟᱹᱜᱩ ᱞᱟᱜᱼᱟ ᱥᱮ, ᱠᱟᱹᱴᱤᱡ ᱢᱚᱥᱨᱟ ᱧᱚᱜ ᱠᱟᱱᱟ, ᱚᱱᱟᱛᱮ ᱠᱟᱹᱴᱤᱡ ᱵᱟᱝ ᱥᱮᱴᱮᱡ ᱦᱚᱫᱚᱜ ᱠᱟᱱᱟ᱾ ᱟᱫᱚ ᱯᱷᱩᱲᱩᱜ ᱠᱚᱫᱚ ᱯᱟᱠᱟᱯᱟᱠᱤ ᱦᱩᱭ ᱤᱫᱤ ᱜᱚᱫ ᱮᱱᱟ᱾ ᱱᱤᱛᱚᱜ ᱫᱚ ᱱᱟᱜ ᱠᱷᱟᱹᱞᱤ ᱨᱮᱫ ᱠᱚᱨᱮ ᱱᱩᱠᱤᱱ ᱱᱟᱜ ᱱᱟᱭᱠᱮ ᱵᱟᱵᱟ ᱚᱱᱟ ᱥᱤᱸᱫᱩᱨ ᱠᱚᱠᱤᱱ ᱠᱚᱴᱟᱭ ᱞᱟᱹᱜᱤᱫᱚᱜᱼᱟ᱾ ᱟᱨ ᱥᱤᱸᱫᱩᱨ ᱨᱮᱫᱚ ᱱᱟᱜ ᱟᱨᱦᱚᱸ ᱥᱩᱱᱩᱢ ᱠᱚᱵᱚᱱ ᱞᱟᱜᱟᱣᱟ᱾ ᱚᱱᱟ ᱥᱩᱱᱩᱢ ᱠᱚᱦᱚᱸ ᱱᱟᱜ ᱠᱤᱱ ᱟᱹᱜᱩ ᱟᱠᱟᱫ ᱜᱮᱭᱟ᱾ ᱱᱚᱣᱟ ᱫᱚ ᱵᱮᱲᱟ ᱨᱟᱠᱟᱵ ᱥᱮᱱ ᱜᱮ ᱥᱟᱢᱟᱝ ᱠᱟᱛᱮᱫ ᱠᱚ ᱦᱩᱲᱩᱝᱟ᱾ ᱟᱨ ᱠᱟᱴᱟ ᱡᱟᱸᱜᱟ ᱠᱚᱫᱚ ᱵᱟᱠᱚ ᱯᱷᱟᱫᱟᱭᱟ ᱥᱮ ᱠᱚ ᱯᱷᱟᱫᱟ ᱧᱚᱜᱟ? ᱵᱟᱝ, ᱵᱟᱠᱚ ᱯᱷᱟᱫᱟᱭᱟ᱾ ᱥᱩᱨ ᱥᱩᱨ ᱜᱮ ᱫᱚᱦᱚ ᱠᱟᱛᱮ ᱠᱚ᱾ ᱥᱩᱨ ᱥᱩᱨ ᱜᱮ᱾ ᱟᱨ ᱱᱩᱠᱤᱱ ᱜᱚᱰᱮᱛ ᱵᱟᱵᱟ ᱛᱟᱹᱠᱤᱱ, ᱱᱚᱣᱟ ᱫᱚ ᱜᱚᱰᱮᱛ ᱵᱟᱵᱟ ᱵᱟᱠᱚ ᱯᱮᱪᱮᱜᱟ᱾ ᱵᱚᱸᱜᱟ ᱵᱩᱨᱩ ᱧᱩᱛᱩᱢ ᱨᱮᱭᱟᱜ ᱟᱫᱽᱣᱟ ᱪᱟᱣᱞᱮ ᱟᱨ ᱵᱟᱝ ᱦᱚᱞᱚᱝ ᱠᱚ ᱵᱮᱱᱟᱣ ᱛᱟᱵᱚᱱᱟ᱾ ᱱᱚᱣᱟ ᱫᱚ ᱱᱟᱜ ᱜᱩᱢ ᱡᱚᱠᱷᱟᱜ ᱫᱚ ᱵᱟᱠᱚ ᱯᱮᱪᱮᱜᱟ ᱱᱚᱝᱠᱟ ᱜᱮ᱾ ᱚᱱᱟᱛᱮ ᱱᱚᱝᱠᱟ ᱞᱤᱧ ᱜᱩᱢ᱾ ᱥᱟᱱᱟᱢ ᱠᱚ ᱵᱟᱲᱟᱭ ᱠᱟᱜ ᱛᱟᱵᱚᱱ ᱯᱮ, ᱟᱨ ᱱᱚᱣᱟ ᱦᱤᱥᱟᱹᱵ ᱛᱮᱜᱮ ᱵᱚ ᱠᱟᱹᱢᱤ ᱦᱚᱨᱟ ᱵᱚᱸᱜᱟ ᱵᱩᱨᱩ ᱨᱮᱭᱟᱜ ᱫᱚᱵᱚ ᱤᱫᱤ ᱢᱟ ᱟᱨ ᱵᱚ ᱵᱟᱲᱟᱭ ᱢᱟ᱾ ᱱᱚᱜᱼᱚᱭ ᱱᱤᱛᱚᱜ ᱵᱚᱸᱜᱟ ᱵᱩᱨᱩ ᱠᱟᱹᱢᱤ ᱦᱚᱨᱟ ᱪᱟᱹᱞᱩ ᱟᱠᱟᱱᱟ᱾ ᱱᱚᱣᱟ ᱟᱹᱛᱩ ᱨᱮ ᱢᱚᱬᱮ ᱯᱟᱹᱧᱡᱤ ᱥᱟᱶᱛᱮ ᱟᱹᱛᱩ ᱦᱚᱲ ᱱᱟᱭ ᱱᱟᱯᱟᱭ ᱞᱮ ᱛᱟᱦᱮᱱ ᱢᱟ, ᱦᱤᱥᱟᱹ ᱥᱩᱭᱟᱹ ᱦᱚᱸ ᱟᱞᱚ ᱦᱩᱭᱩᱜ ᱢᱟ ᱜᱚᱸᱥᱟᱭ᱾ ᱢᱤᱫ ᱢᱚᱱᱮᱛᱮ ᱡᱷᱚᱛᱚ ᱦᱚᱲ ᱞᱮ ᱛᱟᱦᱮᱱ ᱢᱟ ᱜᱚᱸᱥᱟᱭ᱾ ᱡᱟᱢᱲᱤ ᱟᱹᱛᱩ ᱨᱮ ᱢᱚᱠᱚᱨ ᱴᱩᱰᱩ ᱢᱮᱱᱛᱮ᱾ ᱱᱩᱠᱤᱱ ᱫᱚ ᱢᱤᱫ ᱯᱩᱨᱩᱫᱷᱩᱞ ᱥᱟᱶᱛᱮ ᱢᱟᱨᱟᱝ ᱱᱟᱭᱠᱮ ᱠᱤᱱ ᱛᱟᱦᱮᱸ ᱞᱮᱱᱟ᱾ ᱱᱤᱛᱚᱜ ᱫᱚ ᱱᱟᱜ ᱠᱤᱱ ᱯᱩᱨᱩᱫᱷᱩᱞ ᱟᱠᱟᱨ ᱛᱮ ᱱᱚᱣᱟ ᱫᱚ᱾ ᱯᱩᱨᱩᱫᱷᱩᱞ ᱟᱠᱟᱨ ᱛᱮᱠᱤᱱ ᱠᱟᱹᱢᱤ ᱦᱚᱨᱟ, ᱥᱟᱶᱛᱮ ᱱᱟᱜ ᱠᱩᱰᱟᱹᱢ ᱱᱟᱭᱠᱮ ᱦᱤᱥᱟᱹᱵ ᱛᱮᱦᱚᱸ ᱠᱟᱹᱢᱤ ᱦᱚᱨᱟ ᱠᱤᱱ ᱞᱟᱦᱟᱭᱮᱫ ᱜᱮᱭᱟ ᱛᱟᱵᱚᱱᱟ᱾ ᱥᱟᱱᱛᱟᱲ ᱠᱷᱮᱨᱣᱟᱲ ᱨᱮ ᱢᱮᱱᱟᱜ ᱛᱟᱵᱚᱱᱟ ᱟᱵᱚᱣᱟᱜ ᱡᱟᱹᱛᱤ ᱱᱤᱛᱤ ᱮᱢᱟᱱ ᱛᱮᱢᱟᱱᱟᱜ ᱡᱚᱛᱚᱣᱟᱜ ᱢᱮᱱᱟᱜ ᱛᱟᱵᱚᱱᱟ᱾ ᱟᱵᱚ ᱫᱚ 12 ᱢᱟᱥ ᱨᱮ 12 ᱯᱩᱡᱟᱹ, 13 ᱢᱟᱥ ᱨᱮ 13 ᱯᱩᱡᱟᱹ, ᱚᱱᱟ ᱠᱚᱵᱚᱱ ᱜᱟᱞᱢᱟᱨᱟᱣ ᱡᱚᱝᱟ, ᱛᱷᱩᱛᱤ ᱡᱚᱝᱟ ᱵᱚᱱ, ᱱᱮᱦᱚᱨ ᱡᱚᱝᱟ ᱵᱚᱱ, ᱟᱡᱟᱨ ᱠᱚ, ᱵᱤᱢᱟᱨ ᱠᱚ, ᱮᱢᱟᱱ ᱛᱮᱢᱟᱱᱟᱜ ᱠᱚ, ᱟᱞᱚ ᱟᱡᱟᱨ ᱵᱤᱢᱟᱨ ᱠᱚ ᱵᱚᱞᱚ ᱞᱟᱹᱜᱤᱫ ᱛᱮ 12 ᱢᱟᱥ ᱨᱮᱫᱚ ᱠᱚ ᱵᱚᱸᱜᱟᱭᱟ᱾ ᱫᱤᱥᱚᱢ ᱨᱮᱭᱟᱜ ᱟᱡᱟᱨ ᱠᱚ, ᱵᱤᱢᱟᱨ ᱠᱚ, ᱴᱟᱴᱠᱟ ᱠᱚ, ᱵᱷᱤᱲᱠᱤ ᱠᱚ, ᱮᱢᱟᱱ ᱠᱚ, ᱟᱨ ᱥᱮᱸᱫᱽᱨᱟ ᱠᱚ, ᱠᱟᱨᱠᱟ ᱠᱚ, ᱵᱤᱴᱤ ᱠᱚ, ᱜᱷᱟᱹᱲᱤ ᱠᱚ, ᱜᱚᱴᱟ ᱵᱩᱨᱩ ᱛᱮᱦᱮᱧ ᱠᱷᱚᱱ ᱵᱚᱱ ᱫᱟᱬᱟ ᱠᱮᱜᱼᱟ᱾ ᱟᱵᱚ ᱫᱚ ᱛᱮᱦᱮᱧ ᱫᱚ ᱥᱟᱱᱛᱟᱲᱟᱜ ᱦᱤᱨᱤ ᱠᱟᱱ ᱛᱟᱵᱚᱱᱟ ᱱᱚᱣᱟ ᱫᱚ᱾ ᱟᱨ ᱫᱤᱠᱩ ᱠᱚᱫᱚ ᱠᱚ ᱵᱚᱸᱜᱟᱭᱟ ᱥᱮ ᱵᱟᱠᱚ ᱵᱚᱸᱜᱟᱭᱟ, ᱛᱟᱨ ᱢᱚᱱᱫᱤᱨ ᱨᱮᱠᱚ ᱵᱚᱸᱜᱟᱭᱟ ᱥᱮ ᱵᱟᱠᱚ ᱵᱚᱸᱜᱟᱭᱟ, ᱚᱱᱟ ᱵᱟᱵᱚ ᱞᱟᱹᱭ ᱫᱟᱲᱮᱭᱟᱜ ᱠᱟᱱᱟ᱾ ᱢᱚᱱᱫᱤᱨ ᱨᱮᱠᱚ ᱵᱚᱸᱜᱟᱭᱟ᱾ ᱵᱟᱵᱚ ᱞᱟᱹᱭ ᱫᱟᱲᱮᱭᱟᱜ ᱠᱟᱱᱟ᱾ ᱟᱵᱚ ᱫᱚ ᱡᱟᱹᱛᱤ ᱱᱤᱛᱤ ᱨᱮ ᱢᱮᱱᱟᱜ ᱛᱟᱵᱚᱱᱟ, ᱠᱷᱮᱨᱣᱟᱲ ᱵᱚᱝᱥᱚ ᱨᱮ, ᱮ ᱵᱟᱹᱵᱩ, ᱱᱚᱣᱟ ᱫᱚ ᱱᱚᱝᱠᱟ ᱡᱚᱠᱷᱚᱡ ᱠᱚ ᱵᱚᱸᱜᱟᱭᱟ, ᱱᱚᱣᱟ ᱫᱚ ᱱᱚᱝᱠᱟ ᱡᱚᱠᱷᱚᱡ ᱠᱚ ᱵᱚᱸᱜᱟᱭᱟ, ᱱᱚᱣᱟ ᱫᱚ ᱱᱚᱝᱠᱟ ᱡᱚᱠᱷᱚᱡ ᱠᱚ ᱵᱚᱸᱜᱟᱭᱟ, ᱱᱚᱣᱟ ᱫᱚ ᱱᱚᱝᱠᱟ ᱡᱚᱠᱷᱚᱡ ᱠᱚ ᱵᱚᱸᱜᱟᱭᱟ᱾ ᱟᱵᱚ ᱚᱱᱟ ᱞᱟᱹᱜᱤᱫ ᱛᱮ ᱢᱮᱱᱟᱜ ᱛᱟᱵᱚᱱᱟ ᱵᱟᱦᱟ ᱢᱤᱫᱴᱟᱝ, ᱥᱚᱦᱨᱟᱭ ᱢᱤᱫᱴᱟᱝ, ᱢᱟᱜᱽ ᱢᱤᱫᱴᱟᱝ᱾ ᱱᱚᱣᱟ ᱫᱚ ᱥᱮᱬᱟ ᱥᱟᱞᱮ ᱠᱟᱱ ᱛᱟᱵᱚᱱᱟ᱾ ᱱᱚᱣᱟ ᱫᱚ ᱦᱩᱰᱤᱧ ᱥᱟᱞᱮ ᱫᱚ ᱵᱟᱝ, ᱱᱚᱣᱟ ᱫᱚ ᱥᱮᱬᱟ ᱥᱟᱞᱮ᱾ ᱟᱵᱚ ᱵᱚ ᱵᱟᱦᱟ ᱨᱮᱵᱚ ᱵᱚᱸᱜᱟᱭᱟ ᱪᱮᱫ? ᱩᱞ, ᱢᱟᱛᱠᱚᱢ, ᱥᱟᱨᱡᱚᱢ᱾ ᱚᱱᱟ ᱫᱚ ᱵᱚᱸᱜᱟ ᱠᱚᱵᱚᱱ ᱫᱮᱠᱨᱮ ᱟᱠᱚᱣᱟ᱾ ᱚᱱᱟ ᱢᱟᱨᱟᱝ ᱵᱚᱸᱜᱟ ᱠᱟᱱ ᱛᱟᱵᱚᱱᱟ ᱚᱱᱟ ᱫᱚ᱾ ᱟᱨ ᱥᱟᱨᱡᱚᱢ ᱠᱚ, ᱢᱟᱛᱠᱚᱢ, ᱚᱱᱟ ᱠᱟᱨᱜᱟᱞᱮ ᱰᱟᱹᱦᱩᱨᱟᱹᱜ ᱠᱚᱵᱚᱱ ᱞᱟᱜᱟᱣ ᱠᱮᱫᱟ᱾ ᱛᱮᱦᱮᱧ ᱫᱚ ᱚᱱᱟ ᱢᱟᱜ ᱟᱹᱜᱩ ᱠᱮᱫ ᱛᱮ ᱵᱮᱨᱮᱞᱟ ᱚᱸᱰᱮ ᱵᱚ ᱜᱟᱲᱮ ᱧᱚᱜ ᱠᱮᱫ ᱛᱮ, ᱟᱫᱚ ᱚᱱᱟ ᱠᱚᱵᱚᱱ ᱛᱮᱦᱮᱧ ᱠᱷᱚᱱ ᱫᱚ ᱵᱤᱨ ᱵᱚᱱ ᱠᱷᱩᱞᱟᱹᱣ, ᱵᱚᱸᱜᱟ ᱵᱩᱨᱩ ᱠᱚ ᱠᱷᱩᱞᱟᱹᱣᱮᱫ ᱵᱚᱱᱟ᱾ ᱟᱵᱚ ᱛᱮᱫᱚ ᱵᱟᱵᱚ ᱠᱷᱩᱞᱟᱹᱣ ᱠᱟᱱᱟ, ᱵᱚᱸᱜᱟ ᱵᱩᱨᱩ ᱠᱚ ᱠᱷᱩᱞᱟᱹᱣ ᱠᱟᱜ ᱵᱚᱱᱟ᱾ ᱟᱫᱚ ᱢᱟᱜᱽ ᱨᱮᱫᱚ ᱵᱚᱱ ᱛᱷᱩᱛᱤ ᱡᱚᱝᱟ ᱵᱚᱱ, ᱵᱤᱪᱟᱹᱨ ᱡᱚᱝᱟ ᱵᱚᱱ, ᱟᱯᱱᱟᱨ ᱡᱚᱝᱟ ᱵᱚᱱ, ᱵᱮᱴᱩᱦᱟᱨ ᱡᱚᱝᱟ ᱵᱚᱱ᱾ ᱟᱫᱚ ᱩᱱ ᱡᱚᱠᱷᱟᱡ ᱫᱚ ᱢᱟᱹᱡᱷᱤ ᱠᱚ, ᱜᱚᱰᱮᱛ ᱠᱚ, ᱯᱟᱨᱟᱱᱤᱠ ᱠᱚ, ᱵᱷᱚᱞᱵᱟᱹᱭ ᱠᱚ, ᱩᱱᱠᱩ ᱠᱚᱵᱚᱱ ᱵᱟᱪᱷᱟᱣ ᱠᱚᱣᱟ᱾ ᱩᱲᱥᱟᱹ ᱠᱚ, ᱮᱢᱟᱱ ᱠᱚ, ᱡᱷᱩᱨᱤ ᱡᱷᱟᱹᱱᱴᱤ ᱠᱚ, ᱩᱱᱠᱩ ᱠᱚᱵᱚᱱ ᱵᱟᱪᱷᱟᱣ ᱠᱚᱣᱟ᱾ ᱚᱠᱚᱭ ᱫᱚ ᱱᱟᱣᱟ ᱦᱟᱴᱟᱜ, ᱚᱠᱚᱭ ᱫᱚ ᱢᱟᱨᱮ ᱦᱟᱴᱟᱜ, ᱚᱠᱚᱭ ᱫᱚ ᱱᱟᱣᱟ ᱴᱚᱨᱚᱰᱟᱝ, ᱚᱠᱚᱭ ᱫᱚ ᱢᱟᱨᱮ ᱢᱤᱥᱛᱨᱤ, ᱚᱠᱚᱭ ᱫᱚ ᱥᱤᱸᱜᱟᱹ ᱴᱷᱮᱸᱜᱟ, ᱩᱱ ᱡᱚᱠᱷᱟᱡ ᱫᱚᱵᱚᱱ ᱵᱟᱪᱷᱟᱣ ᱪᱟᱵᱟ ᱠᱚᱣᱟ᱾ ᱱᱚᱣᱟ ᱫᱚ ᱚᱱᱮ ᱚᱱᱠᱟᱱ ᱠᱟᱛᱷᱟ ᱠᱟᱱᱟ, ᱟᱨ ᱡᱟᱦᱟᱸ ᱞᱮᱠᱟᱱ ᱠᱟᱛᱷᱟ ᱠᱚᱫᱚ ᱵᱟᱝ ᱠᱟᱱᱟ, ᱚᱱᱟ ᱫᱚ ᱟᱹᱜᱤᱞ ᱨᱮᱭᱟᱜ ᱠᱟᱛᱷᱟ ᱠᱟᱱᱟ᱾ ᱤᱱᱟᱹ ᱚᱛ ᱡᱚᱱᱚᱢ ᱫᱷᱩᱲᱤ ᱡᱚᱱᱚᱢ ᱡᱚᱠᱷᱟᱡ ᱜᱮ ᱱᱚᱣᱟ ᱫᱚ ᱞᱤᱴᱟᱹᱭ ᱢᱮᱱ ᱦᱚᱴᱚ ᱟᱠᱟᱫᱼᱟ᱾ ᱟᱨ ᱡᱟᱦᱟᱱᱟᱜ ᱠᱚᱫᱚ ᱵᱟᱝ᱾ ᱱᱚᱰᱮ ᱜᱚᱰᱮᱛ ᱵᱟᱵᱟ ᱛᱟᱹᱠᱤᱱ ᱢᱮᱱᱟᱜ ᱠᱤᱱᱟ᱾ ᱩᱱᱠᱤᱱ ᱠᱟᱹᱴᱤᱡ ᱵᱚ ᱠᱩᱞᱤ ᱠᱤᱱᱟ ᱡᱮ ᱱᱚᱜᱼᱚ ᱱᱟ ᱪᱩᱞᱦᱟᱹ ᱫᱷᱤᱨᱤ ᱠᱚ ᱵᱚᱫᱚᱞᱟ, ᱱᱟᱭᱠᱮ ᱵᱟᱵᱟ ᱠᱤᱱ ᱵᱚᱫᱚᱞᱟ᱾ ᱟᱨ ᱱᱚᱣᱟ ᱪᱮᱫ ᱠᱷᱟᱹᱛᱤᱨ ᱢᱟᱦᱮ ᱠᱚ ᱵᱚᱫᱚᱞᱟ, ᱠᱟᱹᱴᱤᱡ ᱞᱟᱹᱭ ᱥᱟᱰᱮ ᱵᱤᱱ, ᱥᱟᱱᱟᱢ ᱠᱚ ᱵᱟᱲᱟᱭ ᱧᱚᱜ ᱠᱟᱜᱼᱟ᱾ ᱟᱫᱚ ᱱᱚᱣᱟ ᱫᱚ ᱱᱟᱦᱟᱜ ᱢᱟᱜᱽ ᱵᱚᱸᱜᱟ ᱵᱚᱱ ᱵᱚᱸᱜᱟᱜ ᱠᱟᱱᱟ᱾ ᱚᱱᱟ ᱢᱟᱜᱽ ᱵᱚᱸᱜᱟ ᱚᱠᱟ ᱴᱷᱮᱱ ᱢᱟᱜᱽ ᱮ ᱵᱚᱸᱜᱟᱭᱟ, ᱚᱱᱟ ᱥᱩᱨ ᱨᱮ ᱱᱟᱭᱠᱮ ᱦᱟᱲᱟᱢ ᱟᱡ ᱚᱸᱰᱮ ᱥᱚᱲᱮ ᱪᱚᱸᱫᱟᱭᱟᱭ᱾ ᱟᱡ ᱤᱛᱭᱟᱫᱤ ᱩᱱᱠᱩ ᱴᱚᱞᱟ ᱞᱟᱹᱜᱤᱫ ᱛᱮ ᱵᱚᱸᱜᱟ ᱟᱠᱟᱫ, ᱩᱱᱠᱩ ᱠᱩᱲᱤ ᱜᱤᱫᱽᱨᱟᱹ ᱠᱚ ᱱᱟᱵᱟᱲᱚᱠ ᱠᱚ ᱦᱟᱨᱟ ᱠᱚᱜᱼᱟ ᱪᱮᱫ ᱞᱮᱠᱟᱛᱮ ᱵᱚᱨᱥᱚ ᱠᱚ ᱵᱚᱨᱥᱚ ᱩᱱᱠᱩ ᱠᱩᱲᱤ ᱜᱤᱫᱽᱨᱟᱹ ᱡᱤᱱᱛᱤ ᱵᱚᱫᱚᱞ ᱟᱹᱠᱷᱨᱤᱧ ᱫᱟᱲᱮᱭᱟᱠᱚᱣᱟᱭ, ᱱᱚᱣᱟ ᱠᱚ ᱵᱟᱵᱚᱫ ᱛᱮ ᱱᱚᱰᱮ ᱟᱬᱜᱚ ᱠᱟᱜᱼᱟᱭ᱾ ᱟᱨ ᱪᱮᱫ ᱞᱮᱠᱟ ᱪᱩᱞᱦᱟᱹ ᱩᱪᱩᱫ ᱮ ᱵᱮᱱᱟᱣᱟ, ᱵᱚᱨᱥᱚ ᱠᱚ ᱵᱚᱨᱥᱚ ᱚᱪᱚᱜ ᱠᱟᱛᱮ ᱫᱩᱥᱨᱟᱹᱭ ᱵᱮᱱᱟᱣ ᱨᱩᱣᱟᱹᱲᱟ, ᱱᱚᱜᱼᱚ ᱱᱚᱝᱠᱟ ᱜᱮ ᱵᱚᱨᱥᱚ ᱠᱚ ᱵᱚᱨᱥᱚ ᱩᱱᱠᱩ ᱠᱩᱲᱤ ᱜᱤᱫᱽᱨᱟᱹ ᱟᱹᱠᱷᱨᱤᱧ ᱫᱟᱲᱮᱭᱟᱠᱚᱣᱟᱭ᱾ ᱱᱮᱥᱚᱜ ᱡᱤᱱᱛᱤ ᱵᱚᱸᱜᱟ ᱠᱮᱜᱼᱟᱭ, ᱵᱚᱸᱜᱟ ᱪᱟᱵᱟ ᱠᱮᱫ ᱯᱚᱨᱮ ᱚᱱᱟ ᱪᱩᱞᱦᱟᱹ ᱫᱚ ᱤᱬᱤᱡᱚᱜᱼᱟ, ᱫᱚᱥᱨᱟᱹ ᱟᱨᱦᱚᱸᱭ ᱵᱚᱸᱜᱟᱭᱟ, ᱩᱱ ᱡᱚᱠᱷᱟᱜ ᱟᱨᱦᱚᱸ ᱱᱟᱣᱟ ᱪᱩᱞᱦᱟᱹ ᱠᱤᱱ ᱵᱮᱱᱟᱣᱟ᱾ ᱚᱱᱟ ᱫᱚ ᱵᱚᱨᱥᱚ ᱠᱚ ᱵᱚᱨᱥᱚ ᱱᱟᱣᱟ ᱠᱟᱹᱢᱤ ᱜᱮᱛᱟᱭ ᱩᱨᱟᱹᱞᱚᱜ ᱠᱟᱱᱟ᱾ ᱱᱚᱣᱟ ᱵᱟᱵᱚᱫ ᱨᱮ ᱱᱟᱣᱟ ᱪᱩᱞᱦᱟᱹ ᱫᱚᱠᱤᱱ ᱵᱮᱱᱟᱣᱟ᱾ ᱟᱨ ᱚᱱᱟ ᱫᱚ ᱢᱟᱨᱟᱝ ᱫᱷᱤᱨᱤ ᱫᱚ ᱵᱟᱠᱚ ᱞᱟᱜᱟᱣᱟ, ᱡᱚᱛᱚ ᱠᱟᱹᱴᱤᱡ ᱫᱷᱤᱨᱤ ᱜᱮᱠᱚ ᱞᱟᱜᱟᱣᱟ᱾ ᱪᱮᱫᱟᱜ? ᱱᱤᱛᱚᱜ ᱫᱚ ᱱᱟᱦᱟᱜ ᱱᱟᱭᱠᱮ ᱚᱲᱟᱜ ᱥᱮᱴᱮᱨ ᱦᱩᱭᱱᱟ᱾ ᱦᱟᱸᱰᱮ ᱜᱚᱴ ᱯᱟᱹᱲᱭᱟᱹ ᱨᱮ ᱵᱚᱸᱜᱟ ᱵᱩᱨᱩ ᱪᱟᱵᱟ ᱵᱟᱲᱟ ᱠᱟᱛᱮᱫ ᱱᱤᱛᱚᱜ ᱱᱟᱦᱟᱜ ᱱᱚᱰᱮ ᱵᱚᱸᱜᱟ ᱦᱩᱭᱩᱜᱼᱟ᱾ ᱩᱱᱠᱤᱱ ᱡᱟᱢᱰᱤᱦᱟᱹ ᱢᱟᱹᱡᱷᱤ ᱵᱟᱵᱟ ᱠᱩᱞᱤ ᱧᱚᱜ ᱠᱤᱱᱟ, ᱱᱚᱣᱟ ᱱᱟᱭᱠᱮ ᱨᱟᱪᱟᱨᱮ ᱡᱟᱦᱟᱸ ᱵᱚᱸᱜᱟᱭᱮᱱᱟ, ᱚᱱᱟ ᱪᱮᱫᱟᱜ, ᱪᱮᱫ ᱠᱷᱟᱹᱛᱤᱨ? ᱢᱟᱥᱮ ᱢᱟᱹᱡᱷᱤ ᱵᱟᱵᱟ ᱞᱟᱹᱭ ᱧᱚᱜ ᱵᱤᱱ᱾ ᱦᱳᱭ, ᱟᱫᱚ ᱱᱚᱣᱟ ᱫᱚ ᱱᱟᱦᱟᱜ ᱱᱚᱣᱟ ᱠᱷᱟᱹᱛᱤᱨ ᱜᱮ ᱵᱚᱸᱜᱟᱭᱮᱱᱟ, ᱡᱮᱦᱮᱛᱩ ᱱᱚᱰᱮ ᱯᱟᱹᱦᱤᱞ ᱠᱷᱚᱱ ᱦᱚᱸᱠᱚ ᱵᱚᱸᱜᱟ ᱟᱹᱜᱩ ᱟᱠᱟᱫᱼᱟ ᱟᱨ ᱩᱱᱠᱩ ᱠᱚ ᱦᱟᱲᱟᱢ ᱠᱚᱴᱷᱮᱱ ᱠᱷᱚᱱ ᱟᱵᱚ ᱵᱚᱱ ᱟᱸᱡᱚᱢ ᱟᱠᱟᱫᱼᱟ ᱡᱮ ᱱᱚᱣᱟ ᱫᱚ ᱱᱟᱦᱟᱜ ᱛᱮᱦᱮᱧ ᱱᱩᱠᱩ ᱵᱚᱨᱥᱚ ᱟᱨ ᱛᱮᱦᱮᱧ ᱠᱷᱚᱱᱟᱜ ᱱᱟᱣᱟ ᱥᱮᱨᱢᱟ ᱵᱚᱞᱚᱱ ᱠᱟᱱᱟ, ᱵᱟ ᱱᱟᱣᱟ ᱥᱮᱨᱢᱟ ᱧᱩᱛᱩᱢ ᱛᱮ ᱱᱟᱦᱟᱜ ᱵᱚᱱ ᱵᱚᱸᱜᱟ ᱵᱩᱨᱩ ᱠᱮᱜᱼᱟ᱾ ᱟᱨ ᱚᱱᱟ ᱵᱚᱨᱥᱚ ᱡᱟᱠᱟᱛ ᱵᱟ ᱱᱟᱣᱟ ᱥᱮᱨᱢᱟ, ᱱᱚᱣᱟ ᱥᱮᱨᱢᱟ ᱡᱟᱠᱟᱛ ᱱᱟᱭ ᱨᱮ ᱱᱟᱯᱟᱭ ᱨᱮᱵᱚᱱ ᱛᱟᱦᱮᱱ ᱵᱟᱠᱷᱨᱟ ᱱᱩᱠᱩ ᱵᱚᱸᱜᱟ ᱵᱩᱨᱩ ᱠᱚᱵᱚᱱ ᱜᱚᱜ ᱵᱷᱟᱹᱨᱭᱟᱹᱣᱟᱫ ᱠᱚᱣᱟ᱾ ᱟᱨ ᱱᱩᱠᱩᱣᱟᱜ ᱚᱱᱟ ᱠᱷᱚᱸᱰ ᱨᱮᱱᱟᱜ ᱟᱫᱽᱣᱟ ᱪᱟᱣᱞᱮ ᱠᱚ ᱮᱢᱟᱱ ᱠᱚ, ᱱᱚᱣᱟ ᱠᱚ ᱱᱟᱦᱟᱜ ᱨᱟᱱ ᱞᱮᱠᱟᱛᱮ ᱵᱚᱱ ᱵᱮᱵᱷᱟᱨᱟ᱾ ᱟᱨ ᱠᱤᱪᱷᱩ ᱜᱟᱱ ᱫᱚ ᱱᱟᱦᱟᱜ ᱰᱟᱹᱝᱨᱤ ᱢᱮᱨᱚᱢ ᱠᱚ ᱧᱩᱛᱩᱢ ᱛᱮ ᱱᱟᱦᱟᱜ, ᱟᱨ ᱠᱤᱪᱷᱩ ᱜᱟᱱ ᱫᱚ ᱦᱚᱲ ᱠᱚ ᱧᱩᱛᱩᱢ ᱛᱮ᱾ ᱟᱨ ᱱᱚᱣᱟ ᱠᱚ ᱨᱟᱱ ᱵᱚᱱ ᱱᱟᱦᱟᱜ ᱵᱚᱱ ᱯᱚᱴᱚᱢ ᱞᱮᱠᱷᱟᱱ ᱫᱚ, ᱱᱚᱣᱟ ᱯᱚᱴᱚᱢ ᱠᱟᱛᱮ ᱯᱨᱚᱛᱮᱠ ᱚᱲᱟᱜ ᱚᱲᱟᱜ ᱵᱚᱱ ᱦᱟᱹᱴᱤᱧᱟ᱾ ᱟᱨ ᱱᱩᱠᱩ ᱟᱵᱚᱨᱮᱱ ᱟᱭᱳ ᱠᱚ ᱟᱨ ᱢᱟᱹᱭ ᱠᱚ, ᱫᱟᱹᱭ ᱠᱚ, ᱱᱩᱠᱩ ᱦᱚᱸ ᱫᱩᱲᱩᱵ ᱠᱟᱛᱮ ᱵᱚᱱ ᱜᱟᱯᱟᱞᱢᱟᱨᱟᱣ ᱟᱠᱚᱣᱟ ᱡᱮ ᱛᱮᱦᱮᱧ ᱠᱷᱚᱱᱟᱜ ᱱᱚᱣᱟ ᱨᱟᱱ ᱠᱚ ᱵᱮᱱᱟᱣ ᱮᱱᱟ, ᱱᱚᱣᱟ ᱨᱟᱱ ᱜᱮ ᱜᱟᱱᱚᱜ ᱛᱟᱵᱚᱱ ᱢᱟ, ᱦᱚᱲ ᱨᱟᱱ ᱠᱚ, ᱰᱟᱹᱝᱨᱤ ᱨᱟᱱ ᱠᱚ, ᱢᱮᱨᱚᱢ ᱨᱟᱱ ᱠᱚ, ᱱᱚᱣᱟ ᱠᱚ ᱟᱞᱚ ᱡᱩᱴᱷᱟᱹ ᱢᱟᱴᱷᱟᱜ ᱛᱟᱵᱚᱱ ᱢᱟ᱾ ᱚᱞ ᱯᱟᱲᱦᱟᱣ ᱜᱮᱭᱟᱱ ᱥᱮᱱ ᱡᱚᱛᱚᱣᱟᱜ ᱞᱮ ᱥᱮᱬᱟ ᱟᱢᱟ ᱜᱚᱸᱥᱟᱭ᱾ ᱵᱚᱸᱜᱟ ᱠᱤᱱ ᱠᱟᱱᱟ, ᱩᱱᱠᱤᱱ ᱫᱚ ᱥᱚᱨᱚᱜᱽ ᱨᱮ ᱱᱤᱛ ᱨᱮᱦᱚᱸ ᱜᱤᱫᱤ ᱞᱮᱠᱟ ᱠᱤᱱ ᱟᱹᱪᱩᱨ ᱵᱟᱲᱟᱜ ᱠᱟᱱᱟ᱾ ᱵᱚᱸᱜᱟ ᱨᱮᱱ ᱰᱟᱠᱛᱚᱨ ᱠᱟᱱᱟ ᱠᱤᱱ ᱱᱩᱠᱤᱱ ᱫᱚ᱾ ᱵᱚᱸᱜᱟ ᱨᱮᱱ ᱰᱟᱠᱛᱚᱨ᱾ ᱰᱟᱠᱛᱚᱨ᱾ ᱵᱚᱨᱚ ᱵᱚᱸᱜᱟ᱾ ᱩᱭᱦᱟᱹᱨ ᱠᱟᱜ ᱯᱮ᱾ ᱪᱚᱴ ᱨᱮᱱ ᱜᱮ ᱵᱟᱝ? ᱟᱹᱵᱤᱱ ᱟᱡᱟᱨ ᱠᱚ, ᱵᱤᱢᱟᱨ ᱠᱚ ᱟᱞᱚᱯᱮ ᱥᱚᱲᱚ ᱦᱚᱪᱚᱣᱟᱜᱼᱟ᱾ ᱟᱹᱵᱤᱱ ᱥᱟᱶᱛᱮ ᱢᱮᱱᱟᱜ ᱠᱚᱣᱟ ᱵᱚᱸᱜᱟ ᱠᱚ, ᱵᱩᱨᱩ ᱠᱚ, ᱩᱱᱠᱩ ᱫᱚ ᱟᱹᱵᱤᱱ ᱜᱮ ᱢᱮᱛᱟ ᱠᱚᱵᱤᱱ ᱛᱮᱦᱮᱧ ᱫᱚ ᱟᱡᱟᱨ ᱠᱚ, ᱵᱤᱢᱟᱨ ᱠᱚ ᱵᱟᱵᱚ ᱵᱚᱞᱚ ᱦᱚᱪᱚᱣᱟᱜᱼᱟ᱾ ᱪᱮᱛᱟᱱ ᱛᱮᱜᱮ ᱯᱟᱨᱚᱢᱚᱜᱼᱟ᱾ ᱱᱚᱣᱟ ᱥᱤᱢᱟᱹ ᱵᱷᱤᱛᱤᱨ ᱨᱮᱜᱮ ᱟᱞᱚᱵᱤᱱ ᱟᱬᱜᱚ ᱦᱚᱪᱚᱣᱟᱜᱼᱟ᱾ ᱥᱚᱲᱮ ᱠᱚ ᱫᱚᱨᱠᱟᱨᱟᱢ ᱠᱟᱱᱟ᱾ ᱴᱷᱤᱠ, ᱜᱟᱹᱰᱤ ᱠᱚᱲᱟ, ᱦᱮᱸ? ᱟᱹᱰᱤ ᱥᱤᱵᱤᱞ᱾ ᱡᱟᱦᱟᱸ ᱢᱟᱜᱽ ᱵᱚᱸᱜᱟ ᱨᱮᱠᱚ ᱛᱷᱩᱛᱤᱭᱟ, ᱚᱱᱟ ᱠᱚ ᱱᱚᱰᱮ ᱪᱟᱵᱟᱭᱮᱱᱟ᱾ ᱟᱨ ᱟᱹᱰᱤᱜᱟᱱ ᱚᱠᱛᱚ ᱦᱚᱸ ᱵᱤᱞᱚᱢ ᱤᱫᱤᱭᱮᱱᱟ᱾ ᱟᱨ ᱱᱤᱛᱚᱜ ᱥᱟᱜᱟᱲ ᱠᱚ, ᱠᱟᱰᱟ ᱠᱚ ᱨᱮᱰᱤᱭᱮᱱᱟ᱾ ᱟᱫᱚ ᱱᱤᱛᱚᱜ ᱚᱱᱟ ᱥᱟᱜᱟᱲ ᱜᱚᱦᱚᱲᱚᱜᱼᱟ᱾ ᱟᱨ ᱚᱱᱟ ᱥᱟᱜᱟᱲ ᱪᱮᱫᱟᱜ ᱠᱚ ᱜᱚᱦᱚᱲᱟ? ᱚᱱᱟ ᱨᱮᱱᱟᱜ ᱢᱤᱫᱴᱮᱱ ᱞᱤᱝᱠ ᱞᱤᱧ ᱮᱢᱮᱜᱼᱟ᱾ ᱟᱨ ᱚᱱᱟ ᱤᱫᱤ ᱠᱟᱛᱮᱫ ᱱᱟᱦᱟᱜ ᱵᱚ ᱵᱟᱲᱟᱭᱟ ᱪᱮᱫᱟᱜ ᱥᱟᱜᱟᱲ ᱠᱚ ᱜᱚᱦᱚᱲᱮᱜᱼᱟ᱾ ᱵᱷᱩᱨᱠᱟᱹ ᱤᱯᱤᱞ ᱥᱩᱱᱟᱹᱨᱟᱢ ᱥᱚᱨᱮᱱ ᱛᱟᱹᱠᱤᱱᱟᱜ ᱡᱟᱱᱟᱢ ᱢᱟᱦᱟ ᱱᱚᱣᱟ ᱯᱷᱩᱞᱵᱟᱲᱤᱭᱟᱹ ᱟᱹᱛᱩ ᱨᱮ ᱚᱸᱰᱮ ᱢᱟᱱᱟᱣ ᱦᱩᱭᱩᱜᱼᱟ᱾ ᱥᱟᱶᱛᱮ ᱟᱹᱠᱤᱱᱟᱜ ᱢᱩᱴᱷᱟᱹᱱ ᱵᱟᱹᱭᱥᱟᱹᱣ ᱦᱩᱭᱩᱜᱼᱟ᱾ ᱚᱱᱟᱨᱮ ᱟᱠᱚ ᱥᱩᱱᱟᱹᱨᱟᱢ ᱥᱚᱨᱮᱱ ᱛᱤᱠᱤᱱ ᱨᱮᱱ ᱟᱠᱚ ᱚᱲᱟᱜ ᱦᱚᱲ ᱜᱮ ᱜᱟᱯᱟ ᱚᱸᱰᱮ ᱠᱤᱱ ᱥᱮᱴᱮᱨ ᱠᱤᱱ ᱛᱟᱦᱮᱱ ᱠᱟᱱᱟ᱾ ᱟᱨ ᱚᱱᱟ ᱯᱷᱩᱞᱵᱟᱲᱤᱭᱟᱹ ᱟᱹᱛᱩ, ᱱᱩᱣᱟᱜᱟᱸ ᱡᱤᱯᱤ, ᱩᱫᱽᱲᱟᱹ ᱵᱞᱚᱠ, ᱢᱚᱭᱩᱨᱵᱷᱚᱸᱡᱽ, ᱚᱸᱰᱮ ᱠᱚ ᱥᱮᱴᱮᱨᱚᱜ ᱢᱟ᱾ ᱥᱟᱶᱛᱮ ᱚᱸᱰᱮᱱᱟᱜ ᱠᱟᱛᱷᱟ ᱠᱚᱵᱚ ᱟᱸᱡᱚᱢᱟ, ᱢᱩᱴᱷᱟᱹᱱ ᱵᱟᱹᱭᱥᱟᱹᱣ ᱨᱮᱭᱟᱜ ᱠᱟᱡᱽ ᱠᱟᱹᱢᱤ ᱦᱚᱸ ᱠᱚᱵᱚ ᱧᱮᱞᱟ᱾ ᱟᱨ ᱴᱷᱤᱠ ᱜᱮᱭᱟ, ᱛᱮᱦᱮᱧ ᱞᱟᱹᱜᱤᱫ ᱫᱚ ᱱᱤᱱᱟᱹᱝ ᱜᱮ᱾ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱱᱟᱜ ᱵᱚ ᱞᱟᱹᱭ ᱢᱟ᱾ ᱟᱨ ᱵᱮᱥ ᱵᱩᱡᱷᱟᱹᱣ ᱠᱷᱟᱱ ᱫᱚ ᱦᱮᱢᱵᱨᱚᱢ ᱠᱟᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱟᱞᱚ ᱵᱚ ᱦᱤᱲᱤᱧ ᱢᱟ᱾ ᱟᱨ ᱱᱚᱝᱠᱟ ᱜᱮ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱡᱚᱦᱟᱨ᱾